ᱱᱚᱣᱟ ᱫᱚ ᱵᱮᱸᱜᱟᱲ ᱞᱮᱴᱚ᱾ ᱵᱮᱸᱜᱟᱲ ᱦᱚᱸᱠᱚ ᱞᱮᱴᱚᱭᱟ? ᱦᱮᱸ, ᱜᱚᱴᱟ ᱛᱮᱜᱮ ᱞᱮᱴᱚ ᱠᱟᱫᱟ᱾ ᱛᱟᱨᱯᱚᱨ ᱦᱟᱱᱟ ᱫᱚ ᱰᱷᱮᱸᱲᱚᱥ ᱠᱷᱚᱞᱟ᱾ ᱟᱪᱪᱷᱟ, ᱵᱮᱸᱜᱟᱲ ᱞᱮᱴᱚ ᱨᱮᱫᱚ ᱪᱮᱫ ᱦᱚᱞᱚᱝ ᱮᱢ ᱢᱮᱥᱟ ᱟᱠᱟᱫᱟ? ᱦᱮᱸ, ᱦᱚᱞᱚᱝ᱾ ᱟᱢ ᱫᱚ ᱨᱚᱠᱚᱡ ᱩᱛᱩᱢ ᱵᱟᱰᱟᱭ ᱜᱮᱭᱟ? ᱦᱮᱸ᱾ ᱟᱨ ᱨᱚᱴᱮ ᱩᱛᱩᱢ ᱵᱟᱰᱟᱭᱟ ᱥᱮ? ᱦᱮᱸ, ᱡᱚᱛᱚᱣᱟᱜ ᱜᱮ᱾ ᱨᱚᱴᱮ ᱩᱛᱩ ᱦᱚᱸ ᱵᱟᱰᱟᱭᱟ? ᱡᱚᱛᱚᱣᱟᱜ ᱜᱮ᱾ ᱢᱮᱨᱚᱢ ᱡᱤᱞ ᱩᱛᱩ ᱦᱚᱸᱧ ᱵᱟᱰᱟᱭᱟ, ᱡᱟᱦᱟᱸ ᱤᱥᱤᱱᱟᱜ ᱡᱚᱛᱚᱧ ᱵᱟᱰᱟᱭᱟ᱾ ᱟᱪᱪᱷᱟ, ᱟᱵᱚ ᱢᱟ ᱥᱟᱱᱛᱟᱲ ᱢᱟ ᱦᱟᱺᱰᱤ ᱟᱭᱢᱟ ᱠᱚ ᱧᱩᱭᱟ, ᱟᱫᱚ ᱦᱟᱺᱰᱤ ᱫᱟᱠᱟ ᱪᱚᱸᱫᱟ ᱵᱟᱰᱟᱭᱟ? ᱦᱮᱸ, ᱵᱟᱰᱟᱭ ᱜᱮ᱾ ᱪᱮᱫ ᱯᱮ ᱞᱟᱹᱭ ᱯᱮ, ᱡᱟᱦᱟᱸᱭ ᱠᱩᱞᱤ ᱯᱮᱭᱟ ᱪᱮᱫ ᱯᱮ ᱞᱟᱹᱭᱟ? ᱴᱩᱰᱩ᱾ ᱴᱩᱰᱩ᱾ ᱟᱢ ᱫᱚ ᱪᱮᱫ ᱮᱢ ᱞᱟᱹᱭᱟ? ᱟᱨ ᱥᱟᱱᱛᱟᱲ ᱛᱮᱜᱮ ᱨᱚᱲ ᱯᱮ ᱡᱚᱛᱚ ᱦᱚᱲ, ᱦᱳᱭ? ᱦᱮᱸ᱾ ᱦᱳᱭ ᱥᱮ? ᱦᱮᱸ᱾ ᱦᱮᱸ, ᱴᱷᱤᱠ ᱜᱮᱭᱟ, ᱦᱮᱸ᱾ ᱦᱮᱸ᱾ ᱵᱮᱱᱟᱣ ᱞᱮᱫᱟ ᱱᱚᱣᱟ ᱫᱚ? ᱱᱚᱣᱟ ᱯᱟᱠᱤᱥᱛᱟᱱ ᱟᱢᱚᱞ ᱨᱮᱱᱟᱜ ᱠᱟᱱᱟ᱾ ᱯᱟᱠᱤᱥᱛᱟᱱ ᱟᱢᱚᱞ ᱨᱮᱭᱟᱜ ᱠᱟᱱᱟ᱾ ᱛᱚ ᱱᱚᱣᱟ ᱫᱚ ᱢᱟᱱᱮ ᱟᱹᱰᱤ ᱜᱟᱱ, ᱟᱢ ᱛᱤᱱᱟᱹᱜ ᱵᱚᱪᱷᱚᱨ ᱦᱩᱭᱮᱱᱟ ᱚᱱᱟ? ᱮᱠᱪᱩᱭᱮᱞᱤ ᱟᱯᱮ ᱡᱟᱹᱱᱩᱢ ᱨᱮᱭᱟᱜ ᱡᱷᱟᱹᱱᱴᱤ ᱯᱮ ᱧᱮᱞ ᱠᱟᱜᱼᱟ, ᱵᱟᱴ ᱱᱚᱰᱮ ᱫᱚ ᱴᱤᱱ ᱨᱮᱭᱟᱜ ᱡᱷᱟᱹᱱᱴᱤ ᱧᱮᱞ ᱯᱮ, ᱜᱚᱴᱟ ᱯᱟᱲᱟ ᱴᱤᱱ ᱛᱮᱜᱮ ᱠᱚ ᱡᱷᱟᱹᱱᱴᱤ ᱟᱠᱟᱜᱼᱟ᱾ ᱱᱚᱜᱼᱚ ᱱᱚᱣᱟ ᱯᱟᱥᱴᱟ ᱫᱚ ᱢᱟᱫ ᱛᱮᱠᱚ ᱡᱷᱟᱹᱱᱴᱤ ᱟᱠᱟᱜᱼᱟ ᱵᱟᱛᱟ᱾ ᱛᱚ ᱡᱩᱫᱤ ᱱᱚᱰᱮ ᱠᱩᱢᱵᱽᱲᱩ ᱦᱮᱡ ᱟᱠᱟᱱᱟ, ᱮᱱᱠᱷᱟᱱ ᱫᱚ ᱪᱮᱫ ᱞᱮᱠᱟᱭ ᱫᱮᱡᱚᱜᱼᱟ? ᱫᱮᱡ ᱟᱠᱟᱱ ᱠᱷᱟᱱ ᱜᱮ ᱨᱟᱴᱟ ᱯᱟᱴᱟ, ᱨᱟᱴᱟ ᱯᱟᱴᱟ ᱥᱟᱰᱮᱭᱟ ᱱᱚᱣᱟ ᱴᱤᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ, ᱟᱨ ᱱᱩᱭ ᱫᱟᱫᱟ ᱟᱜ ᱧᱩᱛᱩᱢ ᱫᱚ ᱨᱤᱝᱠᱩ ᱦᱟᱸᱥᱫᱟ᱾ ᱛᱚ ᱱᱤᱛᱚᱜ ᱦᱚᱸ ᱵᱟᱝᱞᱟᱫᱮᱥ ᱛᱟᱞᱟ ᱨᱮᱜᱮ ᱢᱤᱱᱟᱹᱧᱟ ᱦᱟᱸᱜ᱾ ᱛᱚ ᱛᱮᱦᱮᱧ ᱫᱚ ᱮᱠᱪᱩᱭᱮᱞᱤ ᱩᱱᱠᱩ ᱫᱟᱫᱟ ᱛᱟᱠᱚ ᱚᱲᱟᱜ ᱨᱮᱠᱚ ᱯᱮᱲᱟᱧ ᱠᱟᱱᱟ᱾ ᱮᱠᱪᱩᱭᱮᱞᱤ ᱯᱮ ᱯᱩᱱ ᱫᱤᱱ ᱠᱷᱚᱱ ᱯᱮᱲᱟᱧ ᱠᱟᱱᱟ ᱠᱚ, ᱥᱩᱠᱨᱤ ᱡᱤᱞ, ᱦᱟᱹᱠᱩ, ᱦᱟᱱᱟ ᱱᱟᱣᱟ ᱮᱠᱫᱚᱢ ᱱᱟᱣᱟ ᱱᱟᱣᱟ ᱡᱤᱱᱤᱥ ᱠᱚ ᱠᱷᱟᱣᱟᱧ ᱠᱟᱱᱟ, ᱢᱟᱫ ᱫᱟᱨᱮ, ᱢᱟᱫ ᱵᱟᱞᱮ ᱢᱟᱫ ᱠᱚ᱾ ᱟᱨ ᱛᱮᱦᱮᱧ ᱫᱚ ᱦᱟᱸᱜ ᱨᱚᱠᱚᱡ ᱯᱟᱞᱮᱫ ᱠᱚ ᱩᱛᱩᱣᱟᱹᱧ ᱠᱟᱱᱟ᱾ ᱛᱚ ᱛᱟᱯᱚᱨᱮ ᱱᱟᱦᱟᱜ ᱛᱮᱦᱮᱧ ᱫᱚ ᱱᱟᱦᱟᱜ ᱱᱚᱰᱮ ᱠᱷᱚᱱ ᱱᱟᱦᱟᱜ ᱱᱚᱣᱟ ᱟᱹᱛᱩ ᱫᱟᱬᱟ ᱵᱟᱲᱟ ᱠᱟᱛᱮ ᱱᱟᱦᱟᱜ ᱟᱨ ᱚᱱᱟ ᱚᱰᱚᱠᱚᱜᱼᱟ ᱞᱤᱧ ᱱᱟᱦᱟᱜ᱾ ᱪᱮᱫᱟᱜ ᱥᱮ ᱤᱧᱟᱹᱜ ᱵᱮᱜᱽ ᱢᱮᱱᱟᱜᱼᱟ, ᱪᱮᱫ ᱠᱚ ᱢᱮᱛᱟᱜᱟᱜᱼᱟ, ᱪᱤᱴᱟᱜᱨᱟᱢ ᱨᱮ᱾ ᱛᱚ ᱚᱸᱰᱮ ᱥᱮᱱ ᱠᱟᱛᱮ ᱚᱸᱰᱮ ᱠᱷᱚᱱ ᱤᱧ ᱱᱟᱦᱟᱜ ᱛᱮᱦᱮᱧ ᱜᱟᱯᱟ ᱟᱨ ᱢᱤᱫ ᱵᱟᱨ ᱫᱤᱱ ᱯᱚᱨᱮ ᱱᱟᱦᱟᱜ ᱟᱨᱦᱚᱸ ᱱᱟᱦᱟᱜ ᱤᱱᱰᱤᱭᱟ, ᱜᱩᱣᱟᱦᱟᱴᱤ ᱥᱮᱫ ᱛᱮ, ᱢᱮᱜᱷᱟᱞᱚᱭ ᱥᱮᱫ ᱛᱮ, ᱜᱩᱣᱟᱦᱟᱴᱤ ᱥᱮᱫ ᱛᱮ ᱱᱟᱦᱟᱜ ᱟᱨᱦᱚᱸ ᱦᱟᱱᱛᱮ ᱱᱟᱦᱟᱜ ᱤᱧ ᱥᱮᱱᱚᱜ ᱠᱟᱱᱟ ᱱᱟᱦᱟᱜ ᱢᱚᱱᱤᱯᱩᱨ ᱥᱮᱫ᱾ ᱛᱚ ᱛᱟᱯᱚᱨᱮ ᱱᱟᱦᱟᱜ ᱯᱟᱞᱮᱫ ᱱᱟᱦᱟᱜ ᱫᱩᱵᱟᱭ, ᱟᱯᱷᱜᱟᱱᱤᱥᱛᱟᱱ, ᱪᱮᱫ ᱤᱧ ᱪᱤᱠᱟᱹᱭᱟ ᱤᱧ ᱵᱟᱹᱧ ᱵᱩᱡᱷᱟᱹᱣ ᱧᱟᱢᱮᱫᱼᱟ ᱚᱠᱟ ᱥᱮᱫ ᱱᱟᱦᱟᱜ ᱤᱧ ᱥᱮᱱᱚᱜ ᱞᱟᱹᱜᱤᱫ᱾ ᱛᱚ ᱚᱱᱟᱜᱮ ᱛᱮᱦᱮᱧᱟᱜ ᱵᱷᱤᱰᱤᱭᱳ ᱦᱚᱸ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ ᱱᱟᱦᱟᱜ᱾ ᱪᱟᱠᱢᱟ ᱟᱹᱛᱩ ᱥᱮᱱᱚᱜ ᱥᱮᱱᱚᱜ ᱤᱧ ᱞᱟᱹᱭᱮᱫ ᱛᱟᱦᱮᱸᱫ, ᱪᱟᱠᱢᱟ ᱟᱨ ᱢᱚᱱᱤᱯᱩᱨᱤ ᱟᱹᱛᱩ᱾ ᱛᱚ ᱥᱮᱱ ᱫᱟᱲᱮᱭᱟᱜ ᱠᱟᱹᱱᱟᱹᱧ ᱪᱮ ᱵᱟᱝᱟ᱾ ᱟᱫᱚ ᱚᱞᱢᱳᱥᱴ ᱱᱚᱰᱮ ᱧᱮᱞ ᱯᱮ, ᱡᱷᱟᱹᱱᱴᱤ ᱫᱚ ᱱᱚᱣᱟ ᱛᱮᱠᱚ ᱵᱮᱱᱟᱣ ᱠᱟᱜᱼᱟ, ᱴᱤᱱ ᱛᱮᱠᱚ ᱮᱥᱮᱫ ᱠᱟᱜᱼᱟ ᱚᱲᱟᱜ ᱠᱚ᱾ ᱟᱨ ᱱᱚᱝᱠᱟ ᱛᱟᱞᱟ ᱛᱟᱞᱟ ᱨᱮ ᱜᱟᱹᱰᱭᱟᱹ ᱠᱚ ᱢᱮᱱᱟᱜᱼᱟ᱾ ᱛᱚ ᱵᱩᱨᱩ ᱫᱤᱥᱚᱢ ᱡᱟᱦᱟᱸ ᱞᱮᱠᱟ ᱚᱱᱠᱟ ᱜᱮ, ᱵᱟᱴ ᱱᱚᱛᱮ ᱫᱚ ᱦᱟᱥᱟ ᱨᱮᱭᱟᱜ ᱵᱩᱨᱩ ᱡᱟᱦᱟᱸ ᱞᱮᱠᱟ ᱤᱧ ᱞᱟᱹᱭ ᱠᱮᱜᱼᱟ ᱚᱱᱠᱟ ᱜᱮ᱾ ᱟᱨ ᱱᱚᱣᱟ ᱠᱚᱫᱚ ᱪᱟᱠᱢᱟ ᱚᱲᱟᱜ ᱠᱟᱱᱟ ᱥᱮ ᱢᱩᱥᱞᱟᱹ ᱚᱲᱟᱜ? ᱟᱪᱪᱷᱟ, ᱦᱤᱞᱤ ᱤᱧ ᱵᱟᱠᱷᱨᱟ ᱵᱟᱨ ᱯᱮ ᱫᱤᱱ ᱠᱷᱚᱱ ᱢᱟ ᱟᱭᱢᱟ ᱰᱷᱮᱨ ᱡᱤᱱᱤᱥᱮ ᱡᱚᱢ ᱦᱚᱪᱚᱧ ᱠᱟᱱ ᱛᱟᱦᱮᱸᱫ, ᱢᱮᱱᱠᱷᱟᱱ ᱛᱮᱦᱮᱧ ᱫᱚ ᱩᱱᱟᱹᱜ ᱟᱭᱢᱟᱭ ᱵᱮᱱᱟᱣ ᱠᱮᱫᱟ ᱠᱤ ᱤᱧ ᱫᱚ ᱤᱱᱰᱤᱭᱟ ᱪᱟᱞᱟᱣ ᱞᱟᱜᱟᱣ ᱤᱧᱟ ᱟᱨ ᱚᱲᱟᱜ ᱦᱚᱲ ᱟᱹᱜᱩ ᱦᱩᱭ ᱤᱧᱟ, ᱡᱚᱛᱚ ᱠᱚ ᱡᱚᱢᱟ ᱱᱚᱰᱮ᱾ ᱧᱮᱞ ᱯᱮ, ᱟᱫᱚ ᱟᱡ ᱜᱮ ᱠᱩᱞᱤ ᱦᱩᱭᱩᱜᱼᱟ, ᱱᱩᱭ ᱫᱚ ᱦᱤᱞᱤ ᱠᱟᱱᱟᱭ ᱱᱟᱦᱟᱜ᱾ ᱛᱚ ᱪᱮᱫ ᱪᱮᱫ ᱠᱚᱢ ᱪᱚᱸᱫᱟ ᱟᱠᱟᱫ ᱞᱟᱹᱭᱟᱹᱧ ᱢᱮ᱾ ᱦᱮᱸ? ᱱᱚᱣᱟ ᱫᱚ ᱦᱩᱭᱱᱟ ᱜᱷᱟᱸᱜᱽᱨᱟ ᱜᱩᱛᱟᱹ᱾ ᱜᱷᱟᱸᱜᱽᱨᱟ? ᱦᱮᱸ, ᱜᱷᱟᱸᱜᱽᱨᱟ᱾ ᱟᱪᱪᱷᱟ᱾ ᱟᱨ ᱱᱚᱣᱟ ᱫᱚ ᱠᱟᱭᱨᱟ ᱵᱟᱦᱟ ᱤᱭᱟᱹ ᱠᱟᱹᱫᱟᱹᱧ, ᱪᱟᱹᱴᱱᱤ ᱠᱟᱹᱫᱟᱹᱧ᱾ ᱱᱚᱣᱟ ᱫᱚ ᱮᱠᱪᱩᱭᱮᱞᱤ ᱠᱟᱭᱨᱟ ᱵᱟᱦᱟ ᱪᱟᱴᱱᱤ᱾ ᱦᱮᱸ, ᱟᱨ ᱳᱠᱮ᱾ ᱱᱚᱣᱟ ᱫᱚ ᱦᱩᱭᱱᱟ ᱢᱟᱹᱨᱤᱪ ᱪᱟᱴᱱᱤ, ᱥᱩᱴᱠᱤ ᱢᱟᱹᱨᱤᱪ ᱪᱟᱴᱱᱤ᱾ ᱦᱮᱸ, ᱚᱱᱟ ᱫᱚ ᱟᱲᱟᱜ ᱛᱤᱠᱤ᱾ ᱱᱚᱣᱟ ᱫᱚ ᱟᱲᱟᱜ ᱛᱤᱠᱤ᱾ ᱱᱚᱣᱟ ᱫᱚ ᱪᱮᱫ ᱟᱲᱟᱜ? ᱠᱚᱸᱰᱷᱟ ᱟᱲᱟᱜ᱾ ᱠᱚᱸᱰᱷᱟ ᱟᱲᱟᱜ᱾ ᱟᱨ ᱱᱚᱣᱟ ᱫᱚ ᱵᱮᱸᱜᱟᱲ ᱞᱮᱴᱚ᱾ ᱵᱮᱸᱜᱟᱲ ᱦᱚᱸᱠᱚ ᱞᱮᱴᱚᱭᱟ? ᱦᱳᱭ, ᱜᱚᱴᱟ ᱛᱮᱜᱮ ᱞᱮᱴᱚ ᱠᱟᱫᱟ᱾ ᱮᱨᱯᱚᱨ ᱦᱟᱱᱟ ᱫᱚ ᱰᱷᱮᱨᱚᱥ ᱠᱷᱚᱞᱟ᱾ ᱟᱪᱪᱷᱟ, ᱵᱮᱸᱜᱟᱲ ᱞᱮᱴᱚ ᱨᱮᱫᱚ ᱪᱮᱫ ᱦᱚᱞᱚᱝ ᱮᱢ ᱢᱮᱥᱟ ᱟᱠᱟᱫᱟ? ᱦᱮᱸ, ᱦᱚᱞᱚᱝ᱾ ᱦᱚᱞᱚᱝ ᱢᱮᱥᱟ ᱟᱠᱟᱱᱟ? ᱦᱮᱸ᱾ ᱪᱟᱣᱞᱮ ᱨᱤᱫ ᱠᱟᱛᱮ ᱤᱧ ᱞᱟᱜᱟᱣ ᱠᱟᱫᱟ᱾ ᱪᱟᱣᱞᱮ ᱨᱤᱫ, ᱦᱚᱸ, ᱚᱱᱟᱜᱮ ᱦᱚᱞᱚᱝ ᱢᱟ᱾ ᱦᱮᱸ᱾ ᱛᱟᱯᱚᱨᱮ ᱱᱚᱣᱟ ᱫᱚ ᱵᱷᱩᱸᱰᱤ? ᱰᱷᱮᱨᱚᱥ ᱠᱷᱚᱞᱟᱣ ᱠᱟᱫᱟ᱾ ᱰᱷᱮᱨᱚᱥ? ᱦᱮᱸ, ᱨᱚᱦᱚᱲ᱾ ᱟᱨ ᱱᱚᱣᱟ ᱫᱚ? ᱠᱷᱟᱱᱴᱟᱲ ᱡᱟᱝ, ᱢᱟᱫ ᱠᱩᱞᱟᱹ, ᱟᱨᱦᱚᱸ ᱡᱟᱹᱱᱩᱢ ᱡᱷᱟᱹᱱᱴᱤ᱾ ᱡᱟᱹᱱᱩᱢ ᱡᱷᱟᱹᱱᱴᱤ? ᱦᱮᱸ᱾ ᱟᱪᱪᱷᱟ, ᱟᱨ ᱱᱚᱣᱟ ᱫᱚ? ᱥᱤᱢ ᱡᱤᱞ᱾ ᱥᱤᱢ ᱡᱤᱞ᱾ ᱟᱨ ᱱᱚᱣᱟ ᱫᱚ ᱵᱩᱨᱩ ᱥᱟᱝ᱾ ᱱᱚᱣᱟ ᱫᱚ ᱪᱮᱫ ᱵᱩᱨᱩ? ᱥᱟᱝ, ᱥᱟᱝ, ᱥᱟᱝ᱾ ᱥᱟᱝ᱾ ᱦᱮᱸ, ᱡᱟᱹᱛ ᱥᱟᱝ᱾ ᱥᱟᱝ᱾ ᱮᱠᱪᱩᱭᱮᱞᱤ ᱤᱧ ᱫᱚ ᱥᱟᱝ ᱛᱤᱠᱤ ᱫᱚ ᱛᱤᱥ ᱦᱚᱸ ᱵᱟᱹᱧ ᱧᱮᱞ ᱠᱟᱫᱟ ᱢᱟᱨᱮ, ᱱᱤᱛ ᱱᱚᱣᱟ ᱫᱤᱥᱚᱢ ᱨᱮᱫᱚ ᱱᱚᱣᱟ ᱢᱮᱱᱟᱜᱼᱟ᱾ ᱦᱮᱸ ᱛᱚ, ᱤᱧ ᱵᱟᱰᱟᱭᱟᱹᱧ ᱡᱮ ᱢᱟᱲᱟᱝ ᱨᱮᱱ ᱦᱚᱲ ᱫᱚ ᱥᱟᱝ ᱛᱤᱠᱤ ᱠᱚ ᱡᱚᱢᱟ᱾ ᱦᱮᱸ᱾ ᱢᱮᱱᱠᱷᱟᱱ ᱥᱟᱝ ᱫᱚ ᱪᱮᱫ ᱞᱮᱠᱟᱱᱟ ᱧᱮᱞ ᱫᱚ ᱧᱮᱞ ᱠᱤᱫᱟᱹᱧ, ᱯᱟᱞᱮ ᱯᱷᱟᱥᱴ ᱴᱟᱭᱤᱢ ᱤᱧ ᱡᱚᱢ ᱞᱟᱹᱜᱤᱫ᱾ ᱛᱚ ᱱᱩᱱᱟᱹᱜ ᱰᱷᱮᱨ ᱥᱮᱛᱟᱜ ᱨᱮ ᱵᱮᱨᱮᱫ ᱠᱟᱛᱮ ᱛᱤᱱ ᱡᱚᱠᱷᱟᱜ ᱠᱷᱚᱱᱮᱢ ᱪᱚᱸᱫᱟᱭᱮᱫᱟ? ᱦᱮᱸ, 7ᱴᱟ᱾ 7ᱴᱟ ᱠᱷᱚᱱ? ᱦᱮᱸ᱾ ᱟᱭᱢᱟ ᱟᱭᱢᱟ ᱥᱟᱨᱦᱟᱣ᱾ 7ᱴᱟ ᱠᱷᱚᱱ ᱵᱮᱨᱮᱫ ᱠᱟᱛᱮ ᱱᱩᱱᱟᱹᱜ ᱰᱷᱮᱨ ᱡᱤᱱᱤᱥ ᱤᱧ ᱵᱟᱠᱷᱨᱟ ᱪᱚᱸᱫᱟ ᱟᱠᱟᱫᱟ᱾ ᱛᱚ ᱪᱚᱞᱚ, ᱡᱚᱢ ᱜᱮᱞᱟ ᱞᱮᱜᱮ ᱵᱚᱱ᱾ ᱟᱨ ᱟᱹᱰᱤ ᱥᱤᱵᱤᱞᱮ ᱪᱚᱸᱫᱟᱭᱟ ᱮᱠᱪᱩᱭᱮᱞᱤ᱾ ᱱᱚᱰᱮ ᱫᱚ ᱮᱠᱪᱩᱭᱮᱞᱤ ᱵᱟᱲᱜᱮ ᱨᱮᱜᱮ ᱱᱚᱝᱠᱟ ᱞᱤᱪᱤ ᱡᱚ ᱠᱚᱜᱼᱟ, ᱱᱚᱝᱠᱟ ᱛᱤᱭᱟᱹᱜ ᱯᱮ ᱟᱨ ᱡᱚᱢ᱾ ᱤᱧ ᱛᱤᱭᱟᱹᱜ ᱠᱟᱛᱮ ᱫᱚ ᱛᱤᱥ ᱦᱚᱸ ᱞᱤᱪᱤ ᱵᱟᱹᱧ ᱡᱚᱢ ᱟᱠᱟᱫᱼᱟ, ᱚᱱᱟ ᱠᱷᱟᱹᱛᱤᱨ ᱛᱤᱭᱟᱹᱜ ᱜᱮ ᱞᱟᱦᱟᱭᱮᱫ ᱟᱹᱧ᱾ ᱟᱨᱟᱜ ᱟᱨᱟᱜ ᱱᱚᱰᱮ ᱵᱤᱞᱤ ᱟᱠᱟᱱᱟ᱾ ᱛᱤᱭᱟᱹᱜ ᱠᱤᱫᱟᱹᱧ᱾ ᱮᱠᱪᱩᱭᱮᱞᱤ ᱱᱚᱣᱟ ᱴᱤ ᱥᱟᱨᱴ ᱱᱚᱰᱮ ᱠᱚ ᱮᱢ ᱟᱠᱟᱫᱤᱧᱟ, ᱟᱠᱚ ᱱᱚᱰᱮᱱᱟᱜ ᱴᱤ ᱥᱟᱨᱴ ᱠᱟᱱᱟ᱾ ᱱᱚᱣᱟ ᱫᱚ ᱪᱮᱫ ᱨᱮᱭᱟᱜ ᱠᱟᱱᱟ? ᱪᱮᱫ ᱨᱮᱭᱟᱜ ᱴᱤ ᱥᱟᱨᱴ? ᱟᱫᱚ ᱚᱱᱟ ᱚᱯᱷᱤᱥ, ᱢᱟᱱᱮ ᱚᱯᱷᱤᱥ᱾ ᱪᱟᱹᱠᱨᱤ ᱠᱟᱱᱟᱭ, ᱪᱟᱹᱠᱨᱤ ᱠᱷᱮᱛᱨᱮ ᱟᱨᱠᱤ ᱟᱭᱟᱜ ᱚᱯᱷᱤᱥ ᱯᱚᱠᱠᱷᱚ ᱠᱷᱚᱱ ᱢᱤᱫᱴᱮᱡ ᱤᱭᱟᱹ ᱟᱨᱠᱤ᱾ ᱟᱪᱪᱷᱟ, ᱟᱪᱪᱷᱟ᱾ ᱛᱚ ᱱᱚᱣᱟ ᱫᱚ ᱢᱟᱱᱮ ᱱᱚᱝᱠᱟ ᱪᱤᱱᱦᱟᱹ ᱞᱮᱠᱟ ᱮᱢᱟᱫᱤᱧᱟ᱾ ᱛᱚ ᱱᱚᱰᱮ ᱮᱠᱪᱩᱭᱮᱞᱤ ᱱᱚᱣᱟ ᱡᱟᱦᱟᱸ ᱟᱹᱛᱩ ᱢᱮᱱᱟᱜᱼᱟ, ᱱᱚᱰᱮ ᱠᱷᱚᱱ ᱜᱮ ᱟᱭᱢᱟ ᱰᱷᱮᱨ ᱦᱚᱲ ᱫᱩᱢᱠᱟ ᱠᱷᱚᱱ ᱢᱟᱠᱚ ᱦᱮᱡ ᱞᱮᱱᱟ, ᱫᱩᱢᱠᱟ ᱠᱷᱚᱱ ᱦᱮᱡ ᱠᱟᱛᱮ ᱟᱨ ᱫᱩᱥᱨᱟ ᱱᱚᱰᱮ ᱠᱷᱚᱱ ᱫᱩᱢᱠᱟ ᱦᱚᱲ ᱠᱚ ᱨᱩᱣᱟᱹᱲ ᱞᱮᱱᱟ ᱨᱮᱸᱜᱮᱡ ᱡᱟᱞᱟᱛᱮ ᱟᱨ ᱱᱚᱰᱮ ᱢᱩᱥᱞᱟᱹ ᱠᱚᱣᱟᱜ ᱤᱭᱟᱹᱛᱮ, ᱴᱚᱨᱪᱟᱨ ᱠᱷᱟᱹᱛᱤᱨ ᱛᱮ, ᱟᱠᱚᱣᱟᱜ ᱡᱟᱭᱜᱟ ᱵᱟᱹᱲᱤ ᱠᱚ᱾ ᱟᱨ ᱱᱩᱠᱩ ᱱᱚᱰᱮ ᱡᱟᱦᱟᱸ ᱟᱹᱛᱩ ᱢᱮᱱᱟᱜᱼᱟ, ᱱᱚᱣᱟ ᱦᱚᱸ ᱨᱟᱸᱜᱟᱢᱟᱹᱴᱤᱭᱟᱹ ᱨᱮ ᱛᱟᱦᱮᱸ ᱞᱮᱱᱟ, ᱚᱸᱰᱮ ᱠᱷᱚᱱ ᱱᱚᱰᱮ ᱠᱚ ᱦᱮᱡ ᱮᱱᱟ, ᱱᱚᱰᱮ ᱠᱷᱚᱱ ᱱᱚᱣᱟ ᱢᱟᱲᱟᱝ ᱟᱨ ᱢᱤᱫ ᱴᱷᱮᱱ ᱠᱚ ᱛᱟᱦᱮᱸ ᱞᱮᱱᱟ, ᱛᱟᱨᱯᱚᱨᱮ ᱚᱸᱰᱮ ᱠᱷᱚᱱ ᱚᱪᱚᱜ ᱠᱟᱛᱮ ᱱᱚᱰᱮ ᱠᱚ ᱟᱹᱜᱩ ᱠᱮᱫ ᱠᱚᱣᱟ᱾ ᱛᱚ ᱱᱚᱝᱠᱟ ᱜᱮ ᱢᱤᱢᱤᱫ ᱵᱮᱲᱟ ᱱᱚᱝᱠᱟ ᱠᱚ ᱦᱚᱲ ᱠᱚ ᱡᱟᱦᱟᱸ ᱚᱲᱟᱜ ᱢᱮᱱᱟᱜᱼᱟ ᱚᱸᱰᱮ ᱠᱷᱚᱱ ᱠᱚ ᱚᱪᱚᱜ ᱠᱟᱛᱮ, ᱡᱟᱦᱟᱱᱟᱜ ᱚᱯᱷᱤᱥ ᱠᱚ ᱢᱮᱱᱟᱜᱼᱟ ᱞᱟᱹᱭᱟᱠᱚ, ᱭᱟ ᱢᱤᱞᱤᱴᱟᱨᱤ ᱠᱮᱢᱯ ᱢᱮᱱᱟᱜᱼᱟ, ᱚᱱᱟ ᱠᱚ ᱚᱪᱚᱜ ᱠᱟᱛᱮ ᱵᱷᱮᱜᱟᱨ ᱡᱟᱭᱜᱟ ᱨᱮᱠᱚ ᱫᱚᱦᱚ ᱠᱚᱣᱟ᱾ ᱚᱱᱟ ᱠᱷᱟᱹᱛᱤᱨ ᱟᱹᱰᱤ ᱨᱮᱸᱜᱮᱡ ᱜᱮᱭᱟ ᱠᱚ ᱱᱚᱰᱮᱱ ᱠᱚ ᱦᱚᱲ᱾ ᱟᱨ ᱢᱚᱴᱟᱢᱩᱴᱤ ᱡᱚᱢ ᱧᱩ ᱪᱟᱥᱵᱟᱥ ᱵᱟᱹᱫᱽ ᱫᱚ ᱢᱮᱱᱟᱜᱼᱟ, ᱢᱮᱱᱠᱷᱟᱱ ᱱᱚᱝᱠᱟ ᱡᱟᱦᱟᱸ ᱞᱮᱠᱟ ᱢᱟᱨᱟᱝ ᱠᱤᱥᱟᱹᱬ ᱚᱱᱠᱟ ᱫᱚ ᱵᱟᱹᱱᱩᱜ ᱠᱚᱣᱟ᱾ ᱛᱚ ᱱᱚᱰᱮ ᱠᱷᱚᱱ ᱦᱚᱲ ᱵᱷᱟᱨᱚᱛ ᱥᱮᱱ ᱯᱚᱨᱮ ᱯᱩᱭᱞᱩ ᱤᱧ ᱦᱚᱲ ᱠᱟᱹᱱᱟᱹᱧ ᱡᱟᱦᱟᱸᱭ ᱫᱚ ᱱᱚᱰᱮᱧ ᱦᱮᱡ ᱟᱠᱟᱱᱟ᱾ ᱤᱱᱰᱤᱭᱟ ᱠᱷᱚᱱ ᱯᱩᱭᱞᱩ ᱟᱵᱚᱨᱮᱱ ᱦᱚᱲ ᱵᱷᱤᱛᱨᱤ ᱨᱮᱫᱚ ᱤᱧ ᱜᱮ ᱢᱤᱫ ᱦᱚᱲ ᱠᱟᱹᱱᱟᱹᱧ ᱡᱟᱦᱟᱸᱭ ᱫᱚ ᱱᱚᱰᱮᱧ ᱦᱮᱡ ᱟᱠᱟᱱᱟ᱾ ᱛᱚ ᱚᱱᱟ ᱠᱷᱟᱹᱛᱤᱨ ᱱᱚᱰᱮᱱ ᱠᱚ ᱦᱚᱲ ᱟᱹᱰᱤ ᱠᱚ ᱠᱩᱥᱤᱜ ᱠᱟᱱᱟ ᱡᱮ ᱤᱱᱰᱤᱭᱟ ᱠᱷᱚᱱ ᱯᱩᱭᱞᱩ ᱫᱷᱟᱣ ᱱᱚᱰᱮ ᱠᱷᱚᱱ, ᱢᱟᱱᱮ ᱡᱚᱠᱷᱚᱱ ᱤᱱᱰᱤᱭᱟ ᱯᱟᱠᱤᱥᱛᱟᱱ ᱠᱚ ᱵᱷᱮᱜᱟᱨ ᱞᱮᱱᱟ, ᱵᱟᱝᱞᱟᱫᱮᱥ ᱠᱚ ᱵᱷᱮᱜᱟᱨ ᱞᱮᱱᱟ, ᱛᱟᱯᱚᱨᱮ ᱠᱷᱚᱱ ᱠᱤᱪᱷᱩ ᱫᱤᱱ ᱯᱚᱨᱮ ᱱᱚᱰᱮ ᱠᱷᱚᱱ ᱦᱚᱲ ᱠᱚ ᱥᱮᱱ ᱯᱚᱨᱮ ᱟᱨ ᱚᱠᱚᱭ ᱦᱚᱸᱜᱮ ᱱᱚᱰᱮ ᱫᱚ ᱵᱷᱟᱨᱚᱛ ᱫᱤᱥᱚᱢ ᱠᱷᱚᱱ ᱫᱚ ᱧᱮᱞ ᱵᱟᱠᱷᱨᱟ ᱠᱤ ᱱᱚᱣᱟ ᱫᱤᱥᱚᱢ ᱧᱮᱞ ᱵᱟᱠᱷᱨᱟ ᱭᱟ ᱱᱚᱰᱮᱱ ᱠᱚ ᱦᱚᱲᱟᱜ ᱠᱟᱛᱷᱟ ᱵᱩᱡᱷᱟᱹᱣ ᱵᱟᱠᱷᱨᱟ ᱚᱠᱚᱭ ᱦᱚᱸ ᱵᱟᱠᱚ ᱦᱮᱡ ᱞᱮᱱᱟ ᱫᱩᱢᱠᱟ ᱫᱤᱥᱚᱢ ᱠᱷᱚᱱ᱾ ᱛᱚ ᱡᱮᱦᱮᱛᱩ ᱟᱠᱚᱣᱟᱜ ᱢᱟᱨᱮ ᱫᱤᱥᱚᱢ ᱠᱷᱚᱱ ᱤᱧᱤᱧ ᱦᱮᱡ ᱟᱠᱟᱱᱟ, ᱫᱩᱢᱠᱟ ᱭᱟ ᱳᱰᱤᱥᱟ, ᱤᱱᱰᱤᱭᱟ ᱠᱷᱚᱱ, ᱛᱚ ᱚᱱᱟ ᱠᱷᱟᱹᱛᱤᱨ ᱟᱠᱚ ᱢᱟᱱᱮ ᱡᱚᱛᱚ ᱠᱷᱚᱱ ᱡᱟᱹᱥᱛᱤ ᱠᱩᱥᱤ ᱠᱚ ᱵᱩᱡᱷᱟᱹᱣᱟ ᱡᱮ ᱩᱱᱟᱹᱜ ᱫᱤᱱ ᱯᱚᱨᱮ ᱢᱤᱫ ᱦᱚᱲ ᱟᱞᱮ ᱦᱤᱨᱤ ᱦᱮᱡ ᱞᱮᱱᱟ, ᱦᱮᱡ ᱮᱱᱟᱭ ᱟᱨ ᱟᱞᱮ ᱧᱮᱞ ᱤᱫᱤᱭᱮᱫ ᱞᱮᱭᱟ᱾ ᱛᱚ ᱤᱧᱟᱹᱜ ᱦᱚᱸ ᱢᱤᱫᱴᱟᱝ ᱥᱳᱵᱷᱟᱜᱭᱚ ᱠᱟᱱᱟ ᱡᱮ ᱤᱧ ᱯᱷᱟᱥᱴ ᱴᱟᱭᱤᱢ ᱤᱱᱰᱤᱭᱟ ᱠᱷᱚᱱ ᱢᱤᱫᱴᱟᱝ ᱯᱩᱭᱞᱩ ᱦᱚᱲ ᱠᱟᱹᱱᱟᱹᱧ ᱱᱚᱝᱠᱟ ᱠᱤ ᱱᱚᱰᱮ ᱠᱷᱚᱱ ᱦᱚᱲ ᱨᱩᱣᱟᱹᱲ ᱯᱚᱨᱮ, ᱢᱟᱱᱮ 90s time ᱨᱮ ᱚᱸᱰᱮ, ᱚᱱᱟ ᱯᱚᱨᱮ ᱤᱧᱤᱧ ᱦᱮᱡ ᱟᱠᱟᱱᱟ ᱯᱩᱭᱞᱩ ᱦᱚᱲ ᱞᱮᱠᱟᱛᱮ ᱠᱤ ᱱᱩᱠᱩᱣᱟᱜ ᱞᱟᱭᱤᱯᱷ ᱥᱴᱟᱭᱤᱞ ᱤᱧ ᱧᱮᱞ ᱫᱟᱲᱮᱭᱟᱜ ᱠᱟᱱᱟ, ᱱᱩᱠᱩ ᱥᱟᱞᱟᱜ ᱤᱧ ᱨᱚᱯᱚᱲ ᱫᱟᱲᱮᱭᱟᱜ ᱠᱟᱱᱟ, ᱟᱠᱚᱣᱟᱜ ᱞᱟᱭᱤᱯᱷ ᱥᱴᱟᱭᱤᱞ ᱥᱟᱞᱟᱜ ᱤᱧ ᱢᱤᱫᱴᱟᱝ ᱯᱮᱲᱟ ᱞᱮᱠᱟᱧ ᱛᱟᱦᱮᱸ ᱫᱟᱲᱮᱭᱟᱜ ᱠᱟᱱᱟ ᱟᱨ ᱟᱹᱰᱤ ᱵᱮᱥ ᱠᱚ ᱯᱮᱲᱟ ᱠᱤᱫᱤᱧᱟ ᱚᱱᱟᱜᱮ᱾ ᱮᱠᱪᱩᱭᱮᱞᱤ ᱦᱤᱞᱤ ᱛᱮᱦᱮᱧ ᱟᱭᱢᱟ ᱰᱷᱮᱨ ᱡᱤᱱᱤᱥᱮ ᱡᱚᱢ ᱦᱚᱪᱚ ᱠᱤᱫᱤᱧᱟ, ᱟᱫᱚ ᱤᱧ ᱫᱚᱧ ᱢᱚᱱᱮᱭᱮᱫ ᱛᱟᱦᱮᱸᱫ ᱨᱚᱠᱚᱡ ᱯᱟᱞᱮ ᱡᱚᱢ ᱦᱚᱪᱚᱭᱤᱧᱟ᱾ ᱟᱫᱚ ᱨᱚᱠᱚᱡ ᱫᱚ ᱜᱟᱯᱟ ᱦᱟᱹᱴᱤᱭᱟᱹ ᱨᱮᱠᱚ ᱵᱟᱹᱭᱥᱟᱹᱜᱼᱟ᱾ ᱜᱟᱯᱟ? ᱦᱮᱸ, ᱜᱟᱯᱟ᱾ ᱮᱭ, ᱪᱩᱯ, ᱛᱷᱤᱨ ᱦᱟᱛᱟᱲ ᱠᱚᱜ ᱢᱮ᱾ ᱛᱚ ᱟᱢ ᱫᱚ ᱨᱚᱠᱚᱡ ᱩᱛᱩᱢ ᱵᱟᱰᱟᱭ ᱜᱮᱭᱟ? ᱦᱮᱸ᱾ ᱟᱨ ᱨᱚᱴᱮ ᱩᱛᱩᱢ ᱵᱟᱰᱟᱭᱟ ᱥᱮ? ᱦᱮᱸ, ᱡᱚᱛᱚᱣᱟᱜ ᱜᱮ᱾ ᱨᱚᱴᱮ ᱩᱛᱩ ᱦᱚᱸ ᱵᱟᱰᱟᱭᱟ? ᱡᱚᱛᱚᱣᱟᱜ ᱜᱮ᱾ ᱢᱮᱨᱚᱢ ᱡᱤᱞ ᱩᱛᱩ ᱦᱚᱸᱧ ᱵᱟᱲᱟᱭᱟ, ᱡᱟ ᱤᱥᱤᱱᱟᱜ ᱡᱚᱛᱚᱧ ᱵᱟᱲᱟᱭᱟ᱾ ᱟᱪᱪᱷᱟ, ᱟᱵᱚ ᱢᱟ ᱥᱟᱱᱛᱟᱲ ᱢᱟ ᱦᱟᱺᱰᱤ ᱟᱭᱢᱟ ᱠᱚ ᱧᱩᱭᱟ, ᱟᱫᱚ ᱦᱟᱺᱰᱤ ᱫᱟᱠᱟ ᱪᱚᱸᱫᱟᱢ ᱵᱟᱰᱟᱭᱟ? ᱦᱮᱸ, ᱵᱟᱲᱟᱭ ᱜᱮ᱾ ᱵᱷᱮᱨᱤ ᱴᱮᱞᱮᱱᱴᱮᱰ᱾ ᱟᱢ ᱫᱚ ᱚᱱᱟ ᱠᱩᱠᱤᱝ ᱪᱮᱱᱮᱞ ᱠᱚ ᱵᱮᱱᱟᱣᱟ, ᱩᱱᱟᱹᱜ ᱰᱷᱮᱨ ᱡᱚᱢᱟᱜ ᱮ ᱡᱚᱢ ᱦᱚᱪᱚ ᱠᱤᱫᱤᱧᱟ᱾ ᱱᱮᱠᱥᱴ ᱴᱟᱭᱤᱢ ᱡᱚᱠᱷᱚᱱᱤᱧ ᱦᱤᱡᱩᱜᱼᱟ, ᱨᱚᱴᱮ ᱩᱛᱩᱣᱟᱹᱧ ᱢᱮ᱾ ᱟᱪᱪᱷᱟ᱾ ᱵᱟᱹᱧ ᱡᱚᱢ ᱟᱠᱟᱫ ᱠᱚᱣᱟ᱾ ᱟᱨ ᱨᱚᱠᱚᱡ ᱫᱚ ᱩᱱᱠᱩ ᱥᱤᱲᱩᱵ ᱡᱟᱦᱟᱸ ᱞᱮᱠᱟ ᱠᱚ ᱩᱛᱩ ᱠᱚᱣᱟ ᱥᱮ, ᱦᱳᱭ, ᱦᱳᱭ᱾ ᱚᱱᱠᱟ ᱨᱚᱠᱚᱡ ᱥᱤᱲᱩᱵ ᱦᱚᱪᱚᱧ ᱢᱮ᱾ ᱟᱨ ᱪᱮᱫ? ᱠᱟᱴᱠᱚᱢ ᱮᱢ ᱡᱚᱢ ᱠᱟᱜ ᱠᱚᱣᱟ? ᱠᱟᱴᱠᱚᱢ ᱦᱚᱸ᱾ ᱠᱟᱴᱠᱚᱢ ᱫᱚ ᱡᱚᱢ ᱟᱠᱟᱫ ᱠᱚᱣᱟᱹᱧ, ᱟᱫᱚ ᱤᱧ ᱫᱚ ᱟᱞᱮ ᱥᱮᱫ ᱫᱚ ᱩᱱᱟᱹᱜ ᱠᱟᱴᱠᱚᱢ ᱢᱟ ᱥᱟᱥᱛᱟ ᱥᱮ, ᱟᱫᱚ ᱩᱱᱠᱩ ᱡᱟᱦᱟᱸ ᱥᱟᱹᱢᱩᱫ ᱨᱮ, ᱚᱱᱟ ᱜᱟᱰᱟ ᱨᱮ, ᱢᱟᱨᱟᱝ ᱜᱟᱰᱟ ᱨᱮᱠᱚ ᱛᱟᱦᱮᱱᱟ ᱥᱮ, ᱫᱚᱨᱭᱟ ᱨᱮ, ᱩᱱᱠᱩ ᱠᱟᱴᱠᱚᱢ ᱜᱮᱞᱮ ᱡᱚᱢ ᱠᱚᱣᱟ᱾ ᱟᱨ ᱱᱚᱝᱠᱟ ᱵᱟᱹᱫᱽ ᱠᱟᱴᱠᱚᱢ ᱠᱚᱫᱚ ᱟᱹᱰᱤ ᱠᱚᱢ, ᱩᱱᱠᱩ ᱫᱚ ᱚᱱᱠᱟ ᱟᱹᱛᱩ ᱦᱚᱲ ᱠᱚᱠᱚ ᱡᱚᱢ ᱵᱟᱲᱟ ᱠᱚᱣᱟ᱾ ᱟᱞᱮ ᱚᱲᱟᱜ ᱨᱮᱫᱚ ᱵᱟᱠᱚ ᱡᱚᱢ ᱠᱚᱣᱟ᱾ ᱤᱧ ᱵᱟᱵᱟ ᱵᱚᱞᱮ ᱨᱟᱹᱜᱤᱜ ᱟᱭ, ᱢᱮᱱᱟ, "ᱚᱱᱟ ᱡᱟᱸᱜᱟ ᱛᱮᱦᱚᱸ ᱠᱚ ᱨᱟᱹᱯᱩᱫᱮᱜᱼᱟ, ᱟᱢᱨᱮᱱ ᱜᱤᱫᱽᱨᱟᱹ ᱠᱚᱣᱟᱜ ᱠᱟᱹᱴᱩᱵ ᱦᱚᱸ ᱵᱟᱭ ᱛᱟᱦᱮᱱᱟ ᱱᱟᱦᱟᱜ᱾" ᱟᱪᱪᱷᱟ, ᱟᱭᱢᱟ ᱥᱟᱨᱦᱟᱣ᱾ ᱤᱧ ᱢᱟ ᱛᱮᱦᱮᱧ ᱛᱮᱦᱮᱧ ᱩᱱᱟᱹᱜ ᱰᱷᱮᱨ ᱡᱚᱢᱟᱜ ᱮ ᱮᱢᱟᱫᱤᱧᱟ, ᱤᱧ ᱫᱚᱧ ᱢᱚᱱᱮ ᱠᱮᱫᱟ ᱡᱮ ᱤᱧ ᱫᱚ ᱤᱧᱟᱹᱜ ᱢᱟᱢᱚ ᱚᱲᱟᱜ ᱤᱧ ᱦᱮᱡ ᱟᱠᱟᱱᱟ᱾ ᱡᱚᱠᱷᱚᱱ ᱢᱟᱲᱟᱝ ᱜᱤᱫᱽᱨᱟᱹ ᱡᱚᱠᱷᱚᱱ ᱟᱞᱮ ᱢᱟᱢᱚ ᱚᱲᱟᱜ ᱞᱮ ᱥᱮᱱᱚᱜ ᱛᱟᱦᱮᱸᱫ, ᱩᱱ ᱡᱚᱠᱷᱚᱱ ᱫᱚ ᱚᱱᱠᱟ ᱜᱮ ᱥᱚᱠᱛᱚ ᱰᱷᱮᱨ ᱯᱤᱴᱷᱟᱹ ᱠᱚ, ᱡᱤᱞ ᱯᱤᱴᱷᱟᱹ ᱠᱚ, ᱪᱮᱫ ᱠᱚᱪᱚ ᱠᱚ ᱵᱮᱱᱟᱣ ᱟᱞᱮᱭᱟ, ᱡᱟᱦᱟᱸ ᱞᱮᱠᱟ ᱚᱱᱠᱟ ᱯᱟᱛᱲᱟ ᱯᱤᱴᱷᱟᱹ ᱟᱞᱮ ᱥᱮᱫ ᱫᱚᱠᱚ ᱵᱮᱱᱟᱣ ᱟᱞᱮᱭᱟ, ᱞᱮᱴᱚ ᱠᱚ᱾ ᱟᱨ ᱱᱩᱭ ᱫᱚ ᱚᱱᱠᱟ ᱜᱮ ᱤᱧ ᱢᱟᱢᱚ ᱛᱟᱠᱚ ᱚᱲᱟᱜ, ᱱᱤᱭᱟᱹ ᱦᱤᱞᱳᱜ ᱫᱚ ᱦᱟᱞᱟᱝᱠᱤ ᱵᱟᱹᱧ ᱥᱮᱱᱚᱜ ᱠᱟᱱᱟ, ᱢᱟᱢᱚ ᱚᱲᱟᱜ ᱞᱮᱠᱟ ᱜᱮ ᱯᱩᱨᱟᱹ ᱥᱚᱠᱛᱚ ᱰᱷᱮᱨ ᱡᱤᱱᱤᱥᱮ ᱵᱮᱱᱟᱣ ᱠᱮᱫᱟ, ᱯᱮᱲᱟ ᱠᱤᱫᱤᱧᱟᱭ᱾ ᱟᱨ ᱵᱮᱸᱜᱟᱲ ᱞᱮᱴᱚ ᱯᱩᱭᱞᱩ ᱵᱟᱨᱮ ᱡᱚᱢ ᱦᱚᱪᱚ ᱠᱤᱫᱤᱧᱟ᱾ ᱮᱭ, ᱟᱪᱪᱷᱟ, ᱟᱭᱢᱟ ᱥᱟᱨᱦᱟᱣ᱾ ᱟᱨ ᱱᱩᱠᱤᱱ ᱫᱚ ᱜᱚᱜᱚ ᱠᱟᱱᱟ ᱠᱤᱱ᱾ ᱛᱤᱥ ᱯᱩᱭᱞᱩ ᱫᱤᱱᱤᱧ ᱦᱮᱡ ᱮᱱᱟ, ᱢᱤᱛᱟᱹᱧ ᱠᱟᱱᱟ, "ᱵᱟᱹᱵᱩ", ᱛᱤᱥ ᱯᱩᱭᱞᱩ ᱫᱤᱱᱤᱧ ᱦᱮᱡ ᱮᱱᱟ, ᱤᱱᱟᱹ ᱦᱤᱞᱳᱜ ᱢᱤᱛᱟᱹᱧ ᱠᱟᱱᱟ, "ᱵᱟᱹᱵᱩ, ᱟᱞᱮ ᱫᱤᱥᱚᱢ ᱫᱚ ᱯᱩᱨᱟᱹ ᱵᱩᱨᱩ ᱜᱮᱭᱟ, ᱱᱚᱰᱮ ᱫᱚ ᱨᱩᱸᱰᱟᱹ ᱢᱮᱱᱟᱜ ᱠᱚᱣᱟ᱾" ᱛᱩᱭᱩ ᱢᱮᱱᱟᱜ ᱠᱚᱣᱟ᱾ ᱛᱩᱭᱩ ᱢᱮᱱᱟᱜ ᱠᱚᱣᱟ? ᱦᱮᱸ᱾ ᱟᱫᱚ ᱟᱞᱮ ᱫᱤᱥᱚᱢ ᱦᱚᱸ ᱮᱠᱪᱩᱭᱮᱞᱤ ᱵᱩᱨᱩ ᱫᱤᱥᱚᱢ ᱠᱟᱱ ᱜᱮᱭᱟ᱾ ᱦᱮᱸ, ᱦᱮᱸ᱾ ᱯᱩᱨᱟᱹ ᱵᱩᱨᱩ ᱜᱮᱭᱟ, ᱥᱟᱨᱡᱚᱢ ᱫᱟᱨᱮ ᱠᱚ ᱢᱮᱱᱟᱜᱼᱟ, ᱟᱨ ᱟᱭᱢᱟ ᱟᱭᱢᱟ ᱨᱚᱠᱚᱢ ᱫᱟᱨᱮ, ᱵᱩᱨᱩ ᱜᱮᱭᱟ ᱮᱠᱫᱚᱢ᱾ ᱵᱩᱨᱩ ᱢᱟᱱᱮ ᱫᱷᱤᱨᱤ ᱵᱩᱨᱩ ᱟᱞᱮ ᱥᱮᱫ ᱫᱚ᱾ ᱟᱪᱪᱷᱟ᱾ ᱦᱮᱸ᱾ ᱟᱫᱚ ᱟᱯᱮ ᱦᱚᱸ ᱚᱱᱛᱮ ᱠᱷᱚᱱ ᱜᱮᱯᱮ ᱦᱮᱡ ᱟᱠᱟᱱᱟ, ᱱᱚᱛᱮ ᱫᱚ ᱟᱫᱚ ᱮᱱᱛᱮ ᱨᱮᱦᱚᱸ ᱱᱚᱰᱮ ᱫᱚ ᱟᱫᱚ ᱫᱟᱨᱮ ᱢᱮᱱᱟᱜ ᱜᱮᱭᱟ᱾ ᱟᱨ ᱢᱤᱢᱤᱫ ᱥᱮᱫ ᱢᱟ ᱚᱱᱛᱮ ᱫᱤᱱᱟᱡᱽᱯᱩᱨ ᱥᱮᱫ ᱢᱟ ᱵᱟᱹᱱᱩᱜ ᱟᱹᱱᱤᱡ᱾ ᱱᱩᱠᱤᱱ ᱫᱚ ᱜᱚᱜᱚ ᱠᱟᱱᱟ ᱠᱤᱱ᱾ ᱟᱫᱚ ᱱᱤᱛᱚᱜ ᱤᱧ ᱥᱮᱱᱚᱜ ᱠᱟᱱᱟ ᱱᱟᱦᱟᱜ᱾ ᱟᱪᱪᱷᱟ, ᱵᱮᱥ ᱜᱮ ᱪᱟᱞᱟᱜ ᱢᱮ, ᱦᱮᱸ? ᱟᱨ ᱚᱱᱠᱟ ᱜᱮ ᱧᱟᱯᱟᱢᱚᱜ ᱡᱮᱢᱚᱱ ᱵᱚᱱ᱾ ᱦᱮᱸ, ᱦᱮᱸ᱾ ᱦᱮᱸ᱾ ᱱᱤᱝᱠᱟᱱ ᱫᱤᱱ ᱨᱮ᱾ ᱦᱮᱸ᱾ ᱦᱮᱸ᱾ ᱟᱪᱪᱷᱟ᱾ ᱦᱚᱲ ᱫᱚ ᱟᱞᱮ ᱞᱮ ᱛᱟᱦᱮᱸ ᱠᱟᱱᱟ, ᱵᱟᱞᱮ ᱦᱟᱨᱟ ᱠᱩᱲᱤ ᱠᱟᱱ ᱛᱟᱦᱮᱸᱭᱟ᱾ ᱦᱮᱸ, ᱜᱤᱫᱽᱨᱟᱹ ᱨᱮ᱾ ᱥᱮᱫᱟᱭ ᱨᱮ, ᱦᱮᱸ᱾ ᱦᱮᱸ᱾ ᱱᱚᱣᱟ ᱵᱚᱥᱛᱤ ᱫᱚ ᱵᱚᱞᱮ ᱩᱱᱠᱩᱣᱟᱜ ᱜᱮ ᱛᱟᱦᱮᱸ ᱠᱟᱱᱟ, ᱚᱱᱛᱮ ᱠᱚ ᱪᱟᱞᱟᱣ ᱮᱱᱟ᱾ ᱱᱩᱭ ᱫᱚ ᱟᱡ ᱱᱟᱱᱟ ᱛᱟᱠᱚ ᱠᱚ ᱪᱟᱞᱟᱣ ᱮᱱᱟ᱾ ᱦᱮᱸ᱾ ᱱᱩᱭ ᱵᱮᱴᱟ ᱨᱮ᱾ ᱟᱪᱪᱷᱟ, ᱟᱪᱪᱷᱟ᱾ ᱴᱷᱤᱠ ᱜᱮᱭᱟ, ᱦᱤᱡᱩᱜ ᱟᱹᱞᱤᱧ ᱦᱟᱸᱜ᱾ ᱡᱟᱦᱟᱸ ᱟᱪᱪᱷᱟ᱾ ᱟᱭᱳ ᱵᱟᱵᱟ ᱦᱚᱸ ᱟᱹᱜᱩ? ᱦᱮᱸ, ᱯᱷᱮᱢᱤᱞᱤ? ᱦᱮᱸ, ᱯᱷᱮᱢᱤᱞᱤ᱾ ᱛᱚ, ᱮᱠᱪᱩᱭᱮᱞᱤ, ᱤᱧ ᱜᱮ ᱢᱤᱛᱟᱹᱧ ᱠᱟᱱᱟ, ᱟᱢ ᱟᱭᱳ ᱜᱚᱜᱚ ᱵᱟᱵᱟ ᱛᱟᱠᱚ ᱟᱹᱜᱩ ᱠᱚᱢ᱾ ᱛᱚ, ᱫᱷᱚᱨᱚ, ᱱᱮᱠᱥᱴ ᱴᱟᱭᱤᱢ ᱦᱩᱭᱮᱱᱟ ᱯᱚᱥᱤᱵᱚᱞ, ᱛᱚ ᱢᱤᱫ ᱫᱷᱟᱣ ᱜᱟᱱ ᱵᱟᱝᱞᱟ ᱫᱤᱥᱚᱢ, ᱵᱟᱝᱞᱟ ᱫᱤᱥᱚᱢ, ᱢᱚᱡᱽ ᱫᱤᱥᱚᱢ᱾ ᱦᱮᱸ᱾ ᱢᱚᱡᱽ ᱜᱮᱞᱮ ᱧᱮᱞ ᱠᱮᱫᱟ᱾ ᱦᱮᱸ, ᱫᱟᱬᱟ ᱦᱚᱪᱚ ᱠᱚᱣᱟᱹᱧ ᱦᱟᱸᱜ᱾ ᱦᱮᱸ, ᱦᱮᱸ᱾ ᱪᱚᱞᱚ᱾ ᱱᱚᱣᱟ ᱫᱚ ᱵᱟᱱᱟᱢ ᱠᱟᱱᱟ᱾ ᱛᱚ, ᱱᱚᱣᱟ ᱫᱚ ᱪᱮᱫ ᱦᱟᱨᱛᱟ ᱠᱟᱱᱟ ᱱᱚᱣᱟ ᱫᱚ? ᱢᱮᱨᱚᱢ᱾ ᱢᱮᱨᱚᱢ ᱦᱟᱨᱛᱟ? ᱢᱮᱨᱚᱢ ᱦᱟᱛᱟᱣ ᱜᱮᱞᱮ ᱟᱨ ᱱᱚᱣᱟ ᱫᱚ ᱢᱤᱫᱴᱟᱝ ᱜᱚᱴᱟᱞ ᱠᱟᱴ ᱠᱟᱱᱟ? ᱦᱮᱸ, ᱚᱱᱟ ᱫᱚ ᱠᱷᱚᱞᱟᱣ᱾ ᱠᱷᱚᱞᱟᱣ ᱠᱟᱫᱟ᱾ ᱟᱪᱪᱷᱟ, ᱱᱚᱣᱟ ᱵᱷᱤᱛᱤᱨ ᱨᱮᱫᱚ ᱪᱮᱫ ᱞᱮᱠᱟ, ᱱᱚᱣᱟ ᱵᱷᱤᱛᱤᱨ ᱨᱮᱭᱟᱜ ᱠᱟᱴ ᱫᱚ ᱪᱮᱫ ᱞᱮᱠᱟᱢ ᱩᱰᱩᱠ ᱠᱮᱫᱟ? ᱨᱩᱠᱟᱹ ᱛᱮᱫᱚ ᱵᱟᱹᱧ ᱠᱷᱚᱞᱟᱣ ᱠᱮᱫᱟ᱾ ᱨᱩᱠᱟᱹ ᱛᱮ? ᱵᱟᱠᱷᱟᱡ ᱫᱚ᱾ ᱟᱪᱪᱷᱟ, ᱛᱚ ᱨᱩᱠᱟᱹ ᱛᱮ ᱱᱚᱣᱟ ᱠᱷᱚᱞᱟᱣ ᱠᱟᱛᱮ ᱱᱚᱰᱮ ᱠᱷᱚᱱ ᱚᱰᱚᱠ ᱟᱠᱟᱫ ᱡᱚᱛᱚ, ᱛᱟᱯᱚᱨᱮ ᱱᱚᱣᱟ ᱢᱤᱫᱴᱟᱝ ᱜᱚᱴᱟᱞ ᱠᱟᱴ ᱠᱟᱱᱟ, ᱢᱤᱫᱴᱟᱝ ᱜᱚᱴᱟᱞ ᱫᱟᱨᱮ ᱠᱟᱱᱟ, ᱛᱟᱯᱚᱨᱮ ᱱᱚᱣᱟ ᱵᱟᱱᱟᱢᱮ ᱵᱮᱱᱟᱣ ᱠᱟᱫᱟ᱾ ᱢᱟᱥᱮ ᱨᱩ ᱜᱮᱞᱟᱭ ᱢᱮ᱾ ᱪᱮᱛᱟᱱ ᱪᱮᱛᱟᱱ ᱛᱮ ᱪᱮᱬᱮ ᱵᱟᱹᱨᱭᱟᱹᱛ ᱠᱚ ᱪᱟᱞᱟᱜ ᱠᱟᱱᱟ, ᱪᱮᱬᱮ ᱵᱟᱹᱨᱭᱟᱹᱛ ᱠᱚ ᱪᱟᱞᱟᱜ ᱠᱟᱱᱟ᱾ ᱪᱤᱠᱟᱹᱛᱮ ᱵᱟᱰᱟᱭᱟ ᱜᱷᱟᱸᱡᱽᱞᱟᱢ ᱡᱚᱞᱟ, ᱩᱱᱤ ᱥᱮᱨᱮᱧ, ᱞᱩᱜᱩ ᱵᱩᱨᱩᱢ ᱥᱮᱨᱮᱧ ᱠᱮᱫ, ᱞᱩᱜᱩ ᱵᱩᱨᱩ ᱫᱚᱢ ᱥᱮᱱ ᱟᱠᱟᱱᱟ ᱛᱤᱥ? ᱦᱮᱸ? ᱞᱩᱜᱩ ᱵᱩᱨᱩᱢ ᱥᱮᱨᱮᱧ ᱠᱮᱫᱟ ᱥᱮ? ᱦᱮᱸ? ᱞᱩᱜᱩ ᱵᱩᱨᱩ ᱫᱚᱢ ᱥᱮᱱ ᱟᱠᱟᱱᱟ ᱛᱤᱥ? ᱦᱮᱸ, ᱪᱟᱞᱟᱣ ᱠᱟᱱᱟ, ᱵᱟᱹᱧ ᱪᱟᱞᱟᱣ ᱠᱟᱱᱟ᱾ ᱞᱩᱜᱩ ᱵᱩᱨᱩᱢ ᱥᱮᱱ ᱟᱠᱟᱱᱟ? ᱞᱩᱜᱩ ᱡᱚᱱᱚᱜ ᱢᱟᱜ ᱟᱹᱜᱩ ᱠᱟᱛᱮ᱾ ᱵᱟᱝ, ᱚᱱᱟ ᱫᱚ ᱵᱟᱝ, ᱚᱱᱟ ᱵᱷᱟᱨᱚᱛ ᱨᱮ ᱦᱮᱱᱟᱜᱼᱟ ᱞᱩᱜᱩ ᱵᱩᱨᱩ᱾ ᱚᱸᱰᱮᱢ ᱪᱟᱞᱟᱣ ᱠᱟᱱᱟ ᱥᱮ ᱵᱟᱝ? ᱞᱩᱜᱩ ᱵᱩᱨᱩ ᱨᱮ ᱞᱩᱜᱩ ᱞᱩᱢᱟᱹᱝ᱾ ᱟᱨ ᱱᱚᱛᱮ ᱨᱮᱱᱟᱜ ᱫᱚ ᱞᱩᱜᱩ ᱵᱩᱨᱩ ᱢᱮᱱᱟᱜᱼᱟ? ᱵᱟᱝ, ᱵᱟᱝ, ᱚᱱᱟ ᱥᱮᱨᱮᱧ ᱟᱫᱚ ᱤᱱᱟᱹ ᱫᱚ ᱦᱟᱲᱟᱢ ᱠᱚᱠᱚ ᱥᱮᱨᱮᱧ ᱟᱠᱟᱫᱟ, ᱚᱱᱟ ᱟᱪᱪᱷᱟ᱾ ᱥᱮᱨᱮᱧ ᱨᱮ ᱵᱩᱨᱩ ᱛᱟᱦᱮᱸ ᱠᱟᱱᱛᱮ ᱚᱱᱛᱮᱱᱟᱜ ᱥᱮᱨᱮᱧ ᱜᱮ ᱱᱚᱣᱟ ᱱᱤᱛᱚᱜ ᱫᱚ ᱱᱚᱰᱮ ᱦᱮᱡ ᱮᱱᱟ᱾ ᱟᱪᱪᱷᱟ, ᱟᱪᱪᱷᱟ᱾ ᱚᱱᱟ ᱮᱠᱪᱩᱭᱮᱞᱤ ᱞᱩᱜᱩ ᱵᱩᱨᱩ ᱫᱚ ᱵᱟᱭ ᱥᱮᱱ ᱟᱠᱟᱱᱟ, ᱵᱟᱴ ᱞᱩᱜᱩ ᱵᱩᱨᱩ ᱥᱮᱨᱮᱧ ᱜᱮᱭᱟ᱾ ᱞᱩᱜᱩ ᱵᱩᱨᱩ ᱥᱮᱫᱟᱭ ᱠᱷᱚᱱ ᱜᱮ ᱥᱮᱨᱮᱧ ᱢᱮᱱᱟᱜᱼᱟ ᱚᱱᱟᱜᱮ᱾ ᱛᱚ ᱵᱟᱱᱟᱢ ᱟᱹᱰᱤ ᱱᱟᱯᱟᱭᱟ, ᱟᱹᱰᱤ ᱫᱤᱱ ᱯᱚᱨᱮ ᱤᱧ ᱱᱚᱛᱮᱱᱟᱜ, ᱢᱟᱱᱮ ᱟᱞᱮ ᱥᱮᱫᱟᱜ ᱵᱟᱱᱟᱢ ᱦᱚᱸ ᱱᱤᱭᱟᱹ ᱦᱟᱹᱞᱤ ᱫᱚ ᱵᱟᱭ ᱧᱮᱞᱚᱜᱚᱜ ᱠᱟᱱᱟ᱾ ᱛᱚ ᱱᱚᱣᱟ ᱫᱚ ᱫᱚᱦᱚ ᱟᱠᱟᱫ ᱛᱟᱭ᱾ ᱛᱤᱥ ᱥᱮᱫᱟᱭ ᱨᱮᱢ ᱵᱮᱱᱟᱣ ᱞᱮᱫᱟ ᱱᱚᱣᱟ ᱫᱚ? ᱱᱚᱣᱟ ᱯᱟᱠᱤᱥᱛᱟᱱ ᱟᱢᱚᱞ ᱨᱮᱱᱟᱜ ᱠᱟᱱᱟ᱾ ᱯᱟᱠᱤᱥᱛᱟᱱ ᱟᱢᱚᱞ ᱨᱮᱭᱟᱜ ᱠᱟᱱᱟ᱾ ᱛᱚ ᱱᱚᱣᱟ ᱫᱚ ᱢᱟᱱᱮ ᱟᱹᱰᱤ ᱜᱟᱱ, ᱟᱢ ᱛᱤᱱᱟᱹᱜ ᱵᱚᱪᱷᱚᱨ ᱦᱩᱭᱮᱱᱟ ᱚᱱᱟ? ᱩᱱᱟᱹᱜ ᱵᱚᱪᱷᱚᱨ ᱜᱮ ᱦᱩᱭ ᱟᱠᱟᱱᱟ ᱥᱮ? ᱯᱟᱠᱤᱥᱛᱟᱱ ᱟᱢᱚᱞ ᱫᱚ ᱢᱟᱱᱮ ᱚᱱᱟ ᱫᱚ ᱦᱩᱭᱱᱟ, ᱱᱤᱛᱚᱜ ᱢᱟ ᱯᱟᱠᱤᱥᱛᱟᱱ ᱦᱤᱱᱫᱩᱥᱛᱟᱱ ᱵᱟᱠᱚ ᱰᱤᱵᱷᱟᱭᱤᱰ ᱞᱮᱫᱟ᱾ ᱦᱮᱸ᱾ ᱦᱮᱸ, ᱩᱱ ᱡᱚᱠᱷᱮᱡ ᱨᱮᱭᱟᱜ ᱠᱟᱱᱟ᱾ ᱟᱪᱪᱷᱟ, ᱟᱪᱪᱷᱟ᱾ ᱚᱱᱟ ᱵᱟᱝᱞᱟᱫᱮᱥ ᱢᱟ ᱩᱱ ᱡᱚᱠᱷᱮᱡ ᱢᱟ ᱯᱩᱨᱵᱚ ᱯᱟᱠᱤᱥᱛᱟᱱ ᱛᱟᱦᱮᱸ ᱠᱟᱱᱟ᱾ ᱦᱮᱸ, ᱩᱱ ᱡᱚᱠᱷᱟᱜ ᱨᱮᱜᱮ ᱫᱚᱦᱚ ᱩᱱ ᱡᱚᱠᱷᱮᱡ ᱨᱮᱭᱟᱜ ᱠᱟᱱᱟ, ᱚᱱᱟ ᱫᱚ ᱤᱱᱟᱹ ᱞᱟᱹᱜᱤᱫ ᱚᱱᱮ ᱢᱟᱨᱮ ᱩᱨᱤᱡ ᱮᱱᱟ, ᱱᱚᱜᱼᱚᱭ ᱱᱚᱣᱟ ᱠᱚ ᱤᱭᱟᱹᱭᱮᱱᱟ, ᱱᱚᱜᱼᱚᱭ ᱱᱚᱣᱟ ᱠᱚ ᱦᱟᱨᱛᱟ ᱠᱚ ᱪᱟᱞᱟᱣᱱᱟ᱾ ᱦᱮᱸ, ᱢᱟᱨᱮ ᱩᱨᱤᱡ ᱪᱟᱵᱟᱭᱮᱱᱟ᱾ ᱦᱮᱸ᱾ ᱟᱹᱰᱤ ᱵᱚᱪᱷᱚᱨ ᱦᱩᱭᱩᱜ ᱠᱟᱱᱟ ᱱᱚᱣᱟ ᱫᱚ᱾ ᱵᱟᱨᱦᱟ 70-80 ᱵᱚᱪᱷᱚᱨ ᱵᱚᱭᱚᱥ᱾ ᱟᱪᱪᱷᱟ᱾ ᱦᱮᱸ᱾ ᱢᱟᱲᱟᱝ ᱫᱚ ᱱᱚᱣᱟ ᱵᱟᱱᱟᱢ ᱫᱚ ᱚᱠᱟ ᱚᱠᱮᱡᱚᱱ, ᱢᱟᱱᱮ ᱚᱠᱟ ᱯᱟᱨᱟᱵᱽ ᱠᱚᱨᱮ ᱠᱚ ᱨᱩᱭ ᱛᱟᱦᱮᱸᱫ? ᱱᱚᱣᱟ ᱡᱚᱛᱚ ᱨᱮᱜᱮ᱾ ᱵᱟᱯᱞᱟ ᱨᱮᱦᱚᱸ, ᱵᱟᱯᱞᱟ ᱫᱟᱸᱥᱟᱭ ᱨᱮᱦᱚᱸ, ᱥᱚᱦᱨᱟᱭ ᱨᱮᱦᱚᱸ᱾ ᱥᱚᱦᱨᱟᱭ ᱨᱮᱦᱚᱸ, ᱦᱮᱸ᱾ ᱥᱮ ᱱᱚᱝᱠᱟ ᱫᱚᱝ ᱨᱮᱦᱚᱸ, ᱞᱟᱜᱽᱲᱮ ᱨᱮᱦᱚᱸ, ᱡᱚᱛᱚ ᱨᱮᱜᱮ᱾ ᱡᱚᱛᱚ ᱞᱮᱠᱟ ᱜᱮ ᱢᱟᱲᱟᱝ ᱫᱚᱠᱚ ᱨᱩᱭ ᱛᱟᱦᱮᱸᱫ ᱥᱮ? ᱚᱱᱛᱮ ᱫᱚ ᱟᱥᱚᱞ ᱫᱚ ᱢᱚᱪᱟ ᱟᱨ ᱛᱤ ᱨᱮ ᱠᱟᱱᱟ᱾ ᱟᱪᱪᱷᱟ᱾ ᱟᱨ ᱵᱟᱠᱷᱟᱡ ᱫᱚ ᱵᱟᱢ ᱵᱟᱲᱟᱭ ᱠᱷᱟᱡ ᱫᱚ ᱵᱟᱝ ᱦᱤᱡᱩᱜᱼᱟ᱾ ᱵᱟᱭ ᱨᱩᱣᱟᱹᱜᱼᱟ᱾ ᱟᱢᱟᱜ ᱧᱩᱛᱩᱢ ᱫᱚ ᱪᱮᱫ? ᱥᱟᱱᱤ, ᱥᱟᱱᱤ ᱴᱩᱰᱩ᱾ ᱦᱮᱸ? ᱥᱟᱱᱤ ᱴᱩᱰᱩ ᱫᱤ᱾ ᱟᱢᱟᱜ? ᱥᱤᱢᱟ ᱥᱟᱶᱛᱟᱞ᱾ ᱥᱤᱢᱟ ᱥᱟᱶᱛᱟᱞ᱾ ᱟᱢᱟᱜ? ᱵᱤᱫᱽᱫᱟᱫᱷᱚᱨ ᱥᱟᱶᱛᱟᱞ᱾ ᱟᱢᱟᱜ? ᱚᱨᱱᱚᱵ ᱠᱤᱥᱠᱩ᱾ ᱚᱨᱱᱚᱵ? ᱠᱤᱥᱠᱩ᱾ ᱟᱢ, ᱟᱹᱵᱤᱱ ᱡᱟᱦᱟᱸᱭ ᱜᱮ ᱛᱮᱦᱮᱧ ᱠᱷᱚᱱ ᱠᱩᱞᱤ, ᱟᱢᱟᱜ ᱫᱚ ᱴᱟᱭᱴᱮᱞ ᱫᱚ ᱪᱮᱫ? ᱢᱩᱨᱢᱩ᱾ ᱢᱩᱨᱢᱩ᱾ ᱟᱢᱟᱜ? ᱥᱟᱶᱛᱟᱞ᱾ ᱥᱟᱶᱛᱟᱞ ᱫᱚ ᱵᱟᱝᱟ, ᱴᱟᱭᱴᱮᱞ᱾ ᱴᱩᱰᱩ, ᱢᱩᱨᱢᱩ, ᱠᱤᱥᱠᱩ ᱪᱮᱫ? ᱢᱩᱨᱢᱩ᱾ ᱵᱟᱢ ᱵᱟᱲᱟᱭᱟ? ᱵᱟᱵᱟ ᱠᱩᱞᱤᱭᱮᱢ ᱪᱮᱫ ᱴᱟᱭᱴᱮᱞ? ᱤᱧᱟᱹᱜ ᱫᱚ ᱴᱩᱰᱩ᱾ ᱟᱢᱟᱜ ᱫᱚ ᱴᱩᱰᱩ? ᱦᱩᱸ᱾ ᱟᱢ ᱫᱚ ᱴᱩᱰᱩ ᱜᱮ ᱞᱟᱹᱭ ᱢᱮ, ᱪᱮᱫ ᱛᱟᱢ ᱧᱩᱛᱩᱢ? ᱥᱟᱱᱤ ᱴᱩᱰᱩ ᱫᱤᱯ᱾ ᱥᱟᱱᱤ ᱴᱩᱰᱩ ᱫᱤᱯ ᱜᱮ ᱞᱟᱹᱭ ᱢᱮ, ᱟᱢᱟᱜ ᱫᱚ? ᱤᱧᱟᱹᱜ ᱫᱚ ᱢᱩᱨᱢᱩ᱾ ᱢᱩᱨᱢᱩ᱾ ᱟᱢᱟᱜ ᱫᱚ? ᱤᱧᱟᱹᱜ ᱫᱚ ᱠᱤᱥᱠᱩ᱾ ᱛᱚ ᱱᱚᱝᱠᱟ ᱜᱮ ᱠᱤᱥᱠᱩ, ᱴᱩᱰᱩ, ᱪᱤᱞᱤ ᱵᱟᱵᱟ ᱠᱩᱞᱤᱭᱮᱢ, ᱛᱟᱨᱯᱚᱨᱮ ᱦᱟᱸᱜ ᱚᱱᱠᱟ ᱜᱮ ᱞᱟᱹᱭ ᱢᱮ, ᱠᱤᱥᱠᱩ, ᱴᱩᱰᱩ, ᱦᱳᱭ᱾ ᱴᱟᱭᱴᱮᱞ ᱜᱮ ᱞᱟᱹᱭ ᱯᱮ, ᱡᱟᱦᱟᱸᱭ ᱠᱩᱞᱤ ᱯᱮᱭᱟ ᱪᱮᱫ ᱯᱮ ᱞᱟᱹᱭᱟ? ᱴᱩᱰᱩ᱾ ᱴᱩᱰᱩ᱾ ᱟᱢ ᱫᱚ ᱪᱮᱫ ᱮᱢ ᱞᱟᱹᱭᱟ? ᱦᱮᱢᱵᱨᱚᱢ᱾ ᱢᱩᱨᱢᱩ᱾ ᱟᱢ ᱫᱚ? ᱠᱤᱥᱠᱩ᱾ ᱠᱤᱥᱠᱩ ᱞᱟᱹᱭ ᱢᱮ, ᱦᱮᱸ᱾ ᱟᱨ ᱥᱟᱱᱛᱟᱲ ᱛᱮᱜᱮ ᱨᱚᱲ ᱯᱮ ᱡᱚᱛᱚ ᱦᱚᱲ, ᱦᱳᱭ? ᱦᱮᱸ᱾ ᱦᱳᱭ ᱥᱮ? ᱦᱮᱸ᱾ ᱦᱮᱸ, ᱴᱷᱤᱠ ᱜᱮᱭᱟ, ᱦᱮᱸ᱾ ᱦᱮᱸ᱾ ᱵᱮᱥ ᱠᱚᱲᱟ ᱠᱩᱲᱤ᱾ ᱯᱟᱲᱦᱟᱜ ᱠᱟᱱᱟ ᱯᱮ? ᱦᱮᱸ᱾ ᱟᱢᱟᱜ ᱫᱚ ᱦᱮᱢᱵᱨᱚᱢ? ᱠᱞᱟᱥ 2᱾ ᱧᱩᱛᱩᱢ ᱫᱚ? ᱥᱩᱨᱡᱚ᱾ ᱥᱩᱨᱡᱚ ᱦᱮᱢᱵᱨᱚᱢ ᱞᱟᱹᱭ ᱢᱮ᱾ ᱥᱩᱨᱡᱚ ᱫᱚ᱾ ᱥᱩᱨᱡᱚ ᱫᱟᱥ ᱦᱮᱢᱵᱨᱚᱢ ᱞᱟᱹᱭ ᱢᱮ, ᱦᱮᱸ? ᱦᱮᱸ᱾ ᱟᱨ ᱯᱟᱲᱦᱟᱜ ᱠᱟᱱᱟ ᱯᱮ ᱟᱢ ᱫᱚ, ᱟᱢᱟᱜ ᱫᱚ ᱛᱤᱱᱟᱹᱜ ᱠᱞᱟᱥ? ᱠᱞᱟᱥ 2᱾ ᱠᱞᱟᱥ 2, ᱟᱢᱟᱜ? ᱠᱞᱟᱥ 2᱾ ᱟᱢᱟᱜ? ᱠᱞᱟᱥ 3᱾ ᱟᱢᱟᱜ? ᱠᱞᱟᱥ 5᱾ ᱠᱞᱟᱥ 5 ᱨᱮᱢ ᱯᱟᱲᱦᱟᱜ ᱠᱟᱱᱟ? ᱦᱮᱸ᱾ ᱦᱮᱸ, ᱡᱚᱛᱚ ᱦᱚᱲ ᱯᱟᱲᱦᱟᱜ ᱯᱮ, ᱦᱮᱸ? ᱦᱮᱸ᱾ ᱟᱨ ᱡᱚᱛᱚ ᱦᱚᱲ ᱴᱟᱭᱴᱮᱞ ᱞᱟᱹᱭ ᱯᱮ ᱱᱟᱦᱟᱜ, ᱦᱮᱸ? ᱟᱢᱟᱜ ᱫᱚ ᱦᱮᱢᱵᱨᱚᱢ, ᱟᱢᱟᱜ ᱫᱚ? ᱠᱤᱥᱠᱩ᱾ ᱟᱢᱟᱜ ᱫᱚ ᱢᱩᱨᱢᱩ? ᱴᱩᱰᱩ᱾ ᱴᱩᱰᱩ᱾ ᱦᱮᱸ, ᱚᱱᱠᱟ ᱜᱮ ᱞᱟᱹᱭ ᱯᱮ, ᱦᱮᱸ? ᱦᱮᱸ᱾ ᱡᱟᱦᱟᱸᱭ ᱜᱮ ᱠᱩᱞᱤ ᱯᱮᱭᱟ, ᱦᱮᱸ? ᱦᱮᱸ᱾ ᱦᱳᱭ, ᱢᱟ, ᱪᱚᱞᱚ᱾